ᱥᱚ ᱥᱟᱵᱚᱱ ᱯᱷᱞᱤᱯᱠᱟᱨᱴ ᱛᱮᱢ ᱚᱰᱚᱨᱮᱫ, ᱦᱤᱨᱳ ᱦᱮᱱᱰᱥᱚᱢ ᱠᱚᱲᱟ ᱧᱮᱞᱛᱮ ᱨᱩᱯ ᱜᱮ ᱛᱟᱢ ᱡᱚᱛᱚᱱᱮᱫ᱾ ᱦᱟᱯᱛᱟ ᱯᱤᱪᱷᱤ ᱥᱚ ᱥᱟᱵᱚᱱ ᱯᱷᱞᱤᱯᱠᱟᱨᱴ ᱛᱮᱢ ᱚᱰᱚᱨᱮᱫ, ᱦᱤᱨᱳ ᱦᱮᱱᱰᱥᱚᱢ ᱠᱚᱲᱟ ᱧᱮᱞᱛᱮ ᱨᱩᱯ ᱜᱮ ᱛᱟᱢ ᱡᱚᱛᱚᱱᱮᱫ᱾ ᱦᱤᱱᱟ ᱦᱤᱱᱟ ᱥᱟᱣᱩᱛᱷ ᱠᱳᱨᱤᱭᱟᱱ ᱠᱩᱲᱤ ᱱᱟ᱾ ᱵᱮᱨᱮᱞ ᱥᱟᱥᱟᱝ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ᱾ ᱛᱚ ᱜᱟᱛᱮ ᱠᱚ, ᱟᱯᱮ ᱠᱚ ᱞᱟᱹᱜᱤᱫ ᱟᱹᱰᱤ ᱢᱚᱡᱽ ᱥᱟᱱᱛᱟᱲ ᱢᱤᱫᱴᱮᱱ ᱯᱨᱳᱢᱳ ᱵᱷᱤᱰᱤᱭᱳ ᱦᱮᱡ ᱟᱠᱟᱱᱟ, ᱡᱟᱦᱟᱸ ᱫᱚ ᱟᱹᱰᱤ ᱛᱟᱜᱲᱟ ᱜᱮ ᱦᱟᱸᱜ ᱤᱭᱩᱴᱩᱵᱽ ᱪᱮᱱᱮᱞ ᱠᱚ ᱟᱹᱜᱩᱭ ᱛᱟᱵᱚᱱᱟ᱾ ᱟᱨ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱱᱟ ᱯᱷᱞᱤᱯᱠᱟᱨᱴ᱾ ᱟᱨ ᱵᱟᱲᱟᱭ ᱜᱮᱭᱟᱵᱚᱱ ᱟᱵᱚ ᱟᱹᱰᱤ ᱟᱭᱢᱟ ᱱᱚᱝᱠᱟ ᱥᱟᱢᱟᱱ ᱵᱚᱱ ᱦᱟᱛᱟᱣ ᱵᱟᱲᱟ ᱠᱟᱫᱟ, ᱡᱟᱦᱟᱸ ᱫᱚ ᱯᱷᱞᱤᱯᱠᱟᱨᱴ, ᱮᱢᱟᱡᱚᱱ ᱠᱚᱨᱮ᱾ ᱛᱚ ᱱᱚᱝᱠᱟᱱᱟᱜ ᱵᱷᱤᱰᱤᱭᱳ ᱟᱹᱰᱤ ᱠᱚᱢ ᱵᱚᱱ ᱧᱮᱞ ᱠᱟᱫᱟ, ᱡᱟᱦᱟᱸ ᱫᱚ ᱱᱤᱭᱟᱹ ᱵᱷᱤᱰᱤᱭᱳ ᱠᱚ ᱟᱹᱜᱩ ᱠᱟᱫ ᱛᱟᱵᱚᱱᱟ, ᱡᱟᱦᱟᱸ ᱫᱚ ᱯᱷᱞᱤᱯᱠᱟᱨᱴ ᱧᱩᱛᱩᱢ ᱛᱮ᱾ ᱛᱚ ᱴᱟᱭᱴᱮᱞ ᱠᱚ ᱮᱢ ᱠᱟᱫ ᱛᱟᱵᱚᱱᱟ ᱯᱷᱞᱤᱯᱠᱟᱨᱴ, ᱥᱟᱶᱛᱮ ᱦᱤᱨᱳ ᱟᱨ ᱦᱤᱨᱳᱭᱤᱱ ᱫᱚᱠᱚ ᱠᱟᱹᱢᱤ ᱠᱟᱫᱟ ᱥᱟᱦᱟᱫᱮᱵ ᱥᱟᱶᱛᱮ ᱵᱤᱥᱟᱠᱷᱤ, ᱥᱟᱶᱛᱮ ᱥᱤᱝᱜᱟᱨ ᱫᱚ ᱠᱟᱱ ᱛᱟᱵᱚᱱᱟ ᱜᱟᱝᱜᱟᱫᱷᱚᱨ ᱵᱤᱱᱫᱟᱱᱤ ᱥᱟᱶᱛᱮ ᱨᱩᱯᱟᱞᱤ ᱦᱮᱢᱵᱨᱚᱢ᱾ ᱟᱨ ᱞᱤᱨᱤᱠᱥ ᱮ ᱥᱟᱡᱟᱣ ᱠᱟᱫᱟ ᱥᱟᱦᱟᱫᱮᱵ ᱥᱚᱨᱮᱱ, ᱥᱟᱶᱛᱮ ᱢᱤᱭᱩᱡᱤᱠ ᱮ ᱮᱢ ᱠᱟᱫᱟ ᱚᱨᱩᱱ ᱢᱟᱱᱰᱤ, ᱥᱟᱶᱛᱮ ᱨᱮᱠᱚᱨᱰᱤᱝ ᱦᱚᱪᱚ ᱠᱟᱫᱟ ᱠᱚ SDM studio Balrampur ᱥᱮᱫ ᱠᱷᱚᱱ᱾ ᱟᱨ ᱵᱟᱲᱟᱭ ᱜᱮᱭᱟᱵᱚᱱ SDM studio ᱡᱟᱦᱟᱸ ᱵᱟᱞᱨᱟᱢᱯᱩᱨ ᱨᱮ ᱢᱮᱱᱟᱜ, ᱚᱸᱰᱮ ᱫᱚ ᱟᱹᱰᱤ ᱢᱚᱡᱽ ᱢᱚᱡᱽ ᱢᱤᱭᱩᱡᱤᱠ ᱠᱚ ᱵᱮᱱᱟᱣ ᱛᱟᱵᱚᱱᱟ, ᱡᱟᱦᱟᱸ ᱫᱚ ᱟᱹᱰᱤ ᱢᱚᱡᱽ ᱥᱟᱰᱮᱭᱟ, ᱟᱹᱰᱤ ᱢᱚᱡᱽ ᱡᱷᱟᱹᱰᱩᱝ ᱡᱷᱟᱹᱰᱩᱝ ᱠᱚ, ᱟᱹᱰᱤ ᱢᱚᱡᱽ ᱡᱚᱛᱚ ᱦᱚᱲ ᱠᱚ ᱡᱤᱭᱟᱹᱲᱚᱜ ᱞᱟᱹᱜᱤᱫ ᱟᱹᱰᱤ ᱢᱚᱡᱽ ᱥᱮᱨᱮᱧ ᱚᱸᱰᱮ ᱵᱮᱱᱟᱜ ᱠᱟᱱᱟ᱾ ᱛᱚ ᱡᱟᱦᱟᱸ ᱫᱚ SDM studio Balram ᱥᱮᱫ ᱠᱷᱚᱱ᱾ ᱟᱨ ᱰᱟᱭᱨᱮᱠᱴᱚᱨ ᱥᱟᱶᱛᱮ ᱠᱳᱨᱤᱭᱳᱜᱨᱟᱯᱷᱟᱨ ᱫᱚ ᱠᱟᱱᱟ ᱥᱟᱦᱟᱫᱮᱵ ᱥᱚᱨᱮᱱ, ᱥᱟᱶᱛᱮ ᱠᱮᱢᱮᱨᱟ ᱟᱠᱟᱫ ᱛᱟᱦᱮᱱᱟ ᱫᱚ ᱱᱟᱱᱫᱟ ᱢᱟᱦᱟᱛᱚ, ᱥᱟᱶᱛᱮ ᱮᱰᱤᱴ ᱠᱟᱫ ᱛᱟᱦᱮᱱᱟᱭ ᱯᱨᱚᱰᱟᱠᱥᱚᱱ, ᱥᱟᱶᱛᱮ ᱡᱚᱛᱚ ᱠᱤᱪᱷᱩ ᱩᱱᱤ ᱠᱟᱹᱢᱤ ᱠᱟᱫ ᱛᱟᱦᱮᱱᱟ, ᱡᱟᱦᱟᱸ ᱫᱚ ᱵᱚᱞᱫᱮᱵ ᱥᱚᱨᱮᱱ ᱠᱟᱱ ᱛᱟᱵᱚᱱᱟᱭ᱾ ᱟᱨ ᱱᱤᱭᱟᱹ ᱫᱚ ᱟᱹᱰᱤ ᱴᱟᱴᱠᱟ ᱤᱭᱩᱴᱩᱵᱽ ᱪᱮᱱᱮᱞ ᱡᱩᱨᱤ ᱯᱟᱹᱨᱤ ᱯᱨᱚᱰᱟᱠᱥᱚᱱ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱡᱷᱩᱢᱠᱟ ᱫᱚ ᱟᱹᱰᱤ ᱢᱚᱡᱽ ᱡᱷᱩᱢᱠᱟ ᱠᱟᱱᱟ, ᱪᱮᱫᱟᱜ ᱥᱮ ᱟᱹᱰᱤ ᱢᱮᱡᱤᱠ ᱦᱚᱸ ᱟᱹᱰᱤ ᱢᱚᱡᱽ ᱜᱮ ᱦᱮᱵᱤ ᱦᱩᱭ ᱠᱟᱱᱟ, ᱥᱟᱶᱛᱮ ᱴᱟᱭᱴᱮᱞ ᱦᱚᱸ ᱟᱹᱰᱤ ᱱᱟᱣᱟ ᱤᱭᱩᱱᱤᱠ ᱧᱚᱜ ᱦᱩᱭ ᱠᱟᱱᱟ, ᱡᱟᱦᱟᱸ ᱫᱚ ᱯᱷᱞᱤᱯᱠᱟᱨᱴ᱾ ᱟᱨ ᱟᱵᱚ ᱵᱚ ᱟᱹᱰᱤ ᱠᱟᱡᱟᱠ ᱵᱚᱱ ᱱᱤᱭᱟᱹ ᱠᱚᱨᱮ ᱥᱚᱯᱤᱝ ᱚᱜᱼᱟ ᱵᱚᱱ, ᱚᱱᱟ ᱤᱠᱷᱟᱹᱛᱮ ᱱᱤᱭᱟᱹ ᱯᱷᱞᱤᱯᱠᱟᱨᱴ ᱢᱤᱫᱴᱮᱡ ᱯᱨᱚᱪᱟᱨ ᱞᱮᱠᱟ ᱦᱚᱸ ᱵᱷᱤᱰᱤᱭᱳ ᱵᱮᱱᱟᱜ ᱠᱟᱱᱟ, ᱴᱷᱤᱠ ᱜᱮᱭᱟ᱾ ᱛᱚ ᱚᱱᱟ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱛᱟᱦᱮᱱ ᱛᱟᱵᱚᱱ ᱯᱮ ᱦᱟᱸᱜ, ᱟᱹᱰᱤ ᱞᱚᱜᱚᱱ ᱜᱮ ᱦᱟᱸᱜ ᱯᱷᱩᱞ ᱵᱷᱤᱰᱤᱭᱳ ᱠᱚ ᱟᱹᱜᱩᱭ ᱛᱟᱵᱚᱱᱟ᱾ ᱛᱚ ᱡᱩᱨᱤ ᱯᱟᱹᱨᱤ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱥᱟᱶᱛᱮ ᱟᱵᱚᱣᱟᱜ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱱᱟᱣᱟ ᱱᱟᱣᱟ ᱥᱟᱱᱛᱟᱲᱤ ᱯᱨᱳᱢᱳ ᱵᱷᱤᱰᱤᱭᱳ ᱥᱮ ᱟᱯᱰᱮᱴ ᱵᱷᱤᱰᱤᱭᱳ ᱧᱟᱢ ᱞᱟᱹᱜᱤᱫ ᱛᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱨᱮ ᱱᱩᱱᱟᱹᱜ ᱢᱟᱨᱟᱝ ᱜᱮ ᱢᱮᱱᱟᱜᱼᱟ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱛᱚ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱵᱚᱠᱥ ᱨᱮ ᱡᱟᱹᱨᱩᱲ ᱟᱯᱮᱭᱟᱜ ᱠᱚᱢᱮᱱᱴ ᱞᱟᱹᱭ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾ ᱟᱢ ᱨᱤᱡᱷᱟᱹᱣ᱾